ᱠᱤᱥᱴᱚ ᱫᱟ, ᱩᱵ ᱵᱟᱢ ᱢᱩᱰᱨᱟᱹᱭᱮᱫ ᱫᱚ, ᱱᱚᱣᱟ ᱫᱚ ᱪᱮᱫ ᱢᱟᱱᱥᱤᱠ ᱠᱚᱢ ᱫᱚᱦᱚ ᱟᱠᱟᱫ ᱪᱮ ᱪᱮᱫ? ᱟᱨ ᱱᱚᱣᱟ ᱵᱟᱨᱥᱤᱧ ᱫᱚ ᱵᱚᱠᱚᱧ ᱫᱚ ᱠᱤᱥᱟᱹᱬ ᱧᱚᱜ ᱟᱠᱟᱱᱟ ᱪᱮ, ᱚᱱᱟ ᱦᱤᱥᱟᱹᱵ ᱛᱮ ᱠᱟᱹᱴᱤᱡ ᱵᱨᱟᱱᱰ ᱫᱷᱟᱨᱟ ᱜᱮ ᱦᱚᱨᱚᱜ ᱟᱠᱟᱫ, ᱯᱩᱨᱟᱹ ᱱᱟᱭᱠᱤ ᱥᱩᱭᱮᱴᱟᱨ ᱟᱨ ᱯᱮᱱᱴ ᱦᱚᱸ ᱟᱰᱤᱰᱟᱥ ᱟᱨ ᱚᱱᱟ ᱥᱤᱞᱯᱚᱨ ᱡᱩᱛᱟ ᱦᱚᱸ ᱟᱰᱤᱰᱟᱥ, ᱯᱩᱨᱟᱹ ᱵᱨᱟᱱᱰ᱾ ᱟᱨ ᱴᱩᱯᱤ ᱦᱚᱸ᱾ ᱡᱚᱢ ᱨᱮᱰᱤ ᱟᱠᱟᱱᱟ᱾ ᱪᱮᱫ ᱯᱮ ᱩᱛᱩ ᱞᱟᱜᱼᱟ? ᱟᱲᱟᱜ ᱜᱮ᱾ ᱪᱮᱫ ᱟᱲᱟᱜ? ᱠᱚᱥᱲᱟ ᱟᱲᱟᱜ᱾ ᱠᱚᱥᱲᱟ ᱟᱲᱟᱜ᱾ ᱪᱟᱥ ᱟᱠᱟᱫ ᱪᱮ ᱯᱮ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱥᱮᱛᱟᱜ ᱯᱟᱭᱟᱨ ᱨᱮ ᱟᱹᱰᱤ ᱥᱟᱺᱜᱤᱧ ᱫᱤᱥᱚᱢ ᱥᱮᱱ ᱦᱩᱭᱩᱜ ᱠᱟᱱᱟ, ᱚᱱᱟ ᱦᱤᱥᱟᱹᱵ ᱛᱮ ᱱᱟᱦᱟᱜ ᱥᱮᱛᱟᱜ ᱫᱷᱟᱨᱟ ᱨᱮᱜᱮ ᱛᱮᱦᱮᱧ ᱫᱚ ᱵᱷᱤᱰᱤᱭᱳ ᱠᱚᱧ ᱵᱮᱱᱟᱣ ᱧᱚᱜᱮᱜᱼᱟ᱾ ᱟᱫᱚ ᱥᱟᱺᱜᱤᱧ ᱫᱤᱥᱚᱢ ᱫᱚ ᱱᱟᱦᱟᱜ ᱛᱟᱵᱚᱱ ᱵᱟᱹᱨᱯᱟᱫᱟ ᱵᱟᱡᱟᱨ ᱥᱮᱫ ᱜᱮ ᱱᱟᱦᱟᱜ, ᱟᱨ ᱵᱟᱹᱨᱯᱟᱫᱟ ᱵᱟᱡᱟᱨ ᱠᱷᱚᱱᱟᱜ ᱟᱨᱦᱚᱸ ᱛᱤᱱᱟᱹᱜ ᱥᱟᱺᱜᱤᱧ ᱪᱚ ᱱᱟᱦᱟᱜ ᱥᱮᱱ ᱯᱟᱲᱟᱜᱼᱟ, ᱚᱱᱟ ᱫᱚ ᱵᱟᱹᱧ ᱵᱟᱲᱟᱭ ᱜᱚᱫ ᱟᱠᱟᱫ ᱱᱟᱦᱟᱜ᱾ ᱟᱫᱚ ᱚᱱᱠᱟᱛᱮ ᱞᱟᱜᱽ ᱵᱷᱟᱜᱽ ᱫᱚ ᱱᱟᱦᱟᱜ 100 ᱠᱤᱞᱳᱢᱤᱴᱟᱨ ᱠᱷᱚᱱᱟᱜ ᱫᱚ ᱪᱮᱛᱟᱱ ᱜᱚᱫᱚᱜ ᱞᱮᱠᱟᱧ ᱵᱩᱡᱷᱟᱹᱣᱮᱫ ᱱᱚᱰᱮ ᱟᱞᱮ ᱚᱲᱟᱜ ᱠᱷᱚᱱᱟᱜ ᱫᱚ ᱱᱟᱦᱟᱜ ᱛᱟᱵᱚᱱ᱾ ᱟᱫᱚ ᱥᱮᱱ ᱢᱟ ᱥᱮᱱ ᱦᱩᱭᱩᱜ ᱠᱟᱱ ᱜᱮᱭᱟ, ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ ᱯᱮ ᱪᱮᱫ ᱠᱷᱟᱹᱛᱤᱨ ᱛᱮ᱾ ᱟᱫᱚ ᱨᱚᱦᱚᱲ ᱦᱟᱨᱛᱟ ᱠᱩᱫᱟᱹᱣ ᱜᱮ ᱱᱟᱦᱟᱜ ᱟᱯᱱᱟᱨ ᱠᱚᱲᱟ ᱦᱚᱲᱟᱜ ᱢᱟ ᱱᱤᱛᱚᱜ ᱢᱟ ᱪᱮᱫ ᱠᱟᱹᱢᱤ ᱦᱚᱸ ᱵᱟᱹᱪᱩᱜ, ᱚᱱᱟ ᱵᱚᱞ ᱮᱱᱮᱡ ᱠᱚᱜᱮ ᱱᱟᱦᱟᱜ ᱠᱟᱢᱥᱟᱣ ᱵᱟᱲᱟᱜ ᱢᱮ, ᱤᱱᱟᱹ ᱠᱚᱜᱮ᱾ ᱟᱫᱚ ᱤᱧ ᱦᱚᱸ ᱛᱟᱵᱚᱱ ᱯᱩᱨᱟᱹ ᱥᱮᱛᱟᱜ ᱯᱟᱭᱟᱨ ᱨᱤᱧ ᱨᱮᱰᱤ ᱜᱚᱫ ᱟᱠᱟᱱᱟ, ᱟᱨ ᱛᱮᱦᱮᱧ ᱫᱚ ᱛᱟᱵᱚᱱ ᱟᱹᱰᱤ ᱟᱬᱜᱟᱛ ᱨᱤᱧ ᱩᱢ ᱟᱠᱟᱱᱟ᱾ ᱛᱮᱦᱮᱧ ᱫᱚ ᱯᱩᱨᱟᱹ ᱟᱬᱜᱟᱛ ᱨᱮ ᱩᱢ ᱵᱟᱲᱟ ᱠᱟᱛᱮᱫ ᱯᱩᱨᱟᱹᱧ ᱨᱮᱰᱤ ᱟᱠᱟᱱᱟ᱾ ᱧᱤᱫᱟᱹ ᱵᱮᱥ ᱴᱷᱤᱠ ᱵᱟᱹᱧ ᱡᱟᱹᱯᱤᱫ ᱫᱟᱲᱮᱭᱟᱜ ᱛᱟᱵᱚᱱ, ᱯᱷᱮᱨᱮᱥ ᱫᱷᱟᱨᱟ ᱜᱮ ᱵᱟᱹᱧ ᱵᱩᱡᱷᱟᱹᱣ ᱞᱮᱫᱼᱟ᱾ ᱟᱫᱚᱧ ᱢᱮᱱᱟ ᱦᱟᱯᱮ ᱥᱮᱛᱟᱜ ᱫᱷᱟᱨᱟ ᱨᱤᱧ ᱩᱢ ᱧᱚᱜᱚᱜ ᱠᱷᱟᱱ ᱯᱷᱮᱨᱮᱥ ᱫᱷᱟᱨᱟᱧ ᱵᱩᱡᱷᱟᱹᱣᱟ᱾ ᱟᱫᱚ ᱚᱱᱟ ᱦᱤᱥᱟᱹᱵ ᱛᱮ ᱱᱟᱦᱟᱜ ᱤᱧ ᱩᱢ ᱵᱟᱲᱟ ᱯᱷᱮᱨᱮᱥ ᱮᱱᱟ᱾ ᱴᱟᱭᱤᱢ ᱫᱚ ᱱᱟᱦᱟᱜ ᱱᱤᱛᱚᱜ 6:30, ᱴᱟᱭᱤᱢ ᱫᱚ ᱥᱟᱰᱮ ᱠᱟᱱᱟ ᱛᱟᱵᱚᱱ᱾ ᱟᱨ ᱤᱧ ᱟᱭᱳ ᱦᱚᱸ ᱥᱮᱛᱟᱜ ᱥᱮᱛᱟᱜ ᱨᱮ ᱫᱟᱠᱟᱭ ᱪᱚᱸᱫᱟ ᱜᱚᱫ ᱟᱠᱟᱫ, ᱢᱤᱛᱟᱹᱧ ᱠᱟᱱᱟ, "ᱞᱚᱞᱚ ᱫᱟᱠᱟ ᱤᱥᱤᱱ ᱠᱟᱛᱮᱫ ᱡᱚᱢ ᱛᱚᱨᱟᱭ ᱢᱮ᱾" ᱟᱫᱚ ᱞᱚᱜᱚᱱ ᱦᱚᱸ ᱵᱟᱢ ᱤᱥᱤᱱ ᱜᱚᱫᱮᱫ ᱫᱚ ᱫᱟᱠᱟ ᱦᱚᱸ᱾ ᱪᱮᱫ ᱮᱢ ᱩᱛᱩᱭᱟ, ᱜᱟᱫᱷᱟ ᱟᱲᱟᱜ? ᱵᱚᱸᱜᱟ ᱢᱟ ᱱᱟᱦᱟᱜ ᱜᱮᱧ ᱩᱛᱩᱭᱟ, ᱱᱚᱣᱟ ᱦᱚᱸᱧ ᱩᱛᱩ ᱠᱟᱜᱼᱟ᱾ ᱱᱚᱣᱟ ᱫᱚ ᱜᱟᱫᱷᱟ ᱟᱲᱟᱜ, ᱜᱟᱫᱷᱟ ᱟᱲᱟᱜ ᱡᱚᱢ ᱛᱮᱫᱚ ᱜᱟᱫᱷᱟ ᱪᱮ᱾ ᱟᱫᱚ ᱡᱟᱦᱟᱸ ᱨᱮᱦᱚᱸ ᱞᱮ ᱡᱚᱢ ᱠᱟᱜᱼᱟ᱾ ᱟᱫᱚ ᱴᱷᱤᱠ ᱜᱮᱭᱟ, ᱢᱟ ᱪᱮᱫ ᱦᱚᱸ ᱵᱟᱝ ᱠᱟᱱᱟ, ᱟᱹᱰᱤ ᱥᱮᱛᱟᱜ ᱨᱮᱫᱚ ᱫᱟᱠᱟ ᱵᱟᱝ ᱨᱮᱸᱜᱮᱡ ᱠᱷᱟᱱ ᱫᱚ ᱵᱟᱹᱧ ᱡᱚᱢᱟ ᱤᱧ ᱫᱚ᱾ ᱦᱳᱭ ᱛᱚᱵᱮ, ᱟᱫᱚ ᱤᱥᱤᱱ ᱫᱚ ᱤᱥᱤᱱ ᱫᱚ᱾ ᱦᱳᱭ, ᱴᱷᱤᱠ ᱜᱮᱭᱟ᱾ ᱟᱞᱮ ᱠᱷᱟᱫᱚᱲᱤ ᱪᱷᱚᱠᱤᱧ ᱥᱮᱴᱮᱨ ᱜᱚᱫ ᱟᱠᱟᱱᱟ ᱛᱟᱵᱚᱱ ᱦᱟᱸᱜ᱾ ᱟᱫᱚ ᱱᱚᱸᱰᱮ ᱠᱷᱚᱱᱟᱜ ᱢᱟ ᱱᱟᱦᱟᱜ ᱵᱚᱥ ᱜᱟᱹᱰᱤ ᱛᱮ ᱨᱟᱭᱨᱚᱝᱯᱩᱨ ᱤᱧ ᱥᱮᱱᱚᱜᱼᱟ᱾ ᱟᱫᱚ ᱟᱯᱱᱟᱨ ᱥᱮᱱᱚᱜ ᱡᱚᱠᱷᱚᱱ ᱜᱟᱹᱰᱤ ᱜᱮ ᱵᱟᱝ ᱧᱟᱢᱚᱜ ᱮᱱᱛᱮ ᱟᱹᱰᱤ ᱢᱩᱥᱠᱤᱞ ᱠᱟᱛᱷᱟ᱾ ᱟᱫᱚ ᱛᱤᱱᱨᱮ ᱜᱟᱹᱰᱤ ᱦᱤᱡᱩᱜ ᱠᱟᱱᱟ, ᱟᱫᱚ ᱨᱟᱭᱨᱚᱝᱯᱩᱨ ᱠᱷᱚᱱᱟᱜ ᱫᱚ ᱱᱟᱦᱟᱜ ᱚᱸᱰᱮ ᱫᱚ ᱫᱟᱫᱟ ᱛᱮᱠᱚ ᱱᱟᱦᱟᱜ ᱠᱚ ᱦᱤᱡᱩᱜ ᱠᱟᱱᱟ ᱜᱟᱹᱰᱤ ᱛᱮ ᱱᱟᱦᱟᱜ, ᱚᱸᱰᱮ ᱫᱟᱫᱟ ᱛᱮᱠᱚ ᱥᱟᱞᱟᱜ ᱱᱟᱦᱟᱜ ᱥᱮᱱ ᱦᱩᱭᱩᱜᱼᱟ᱾ ᱟᱨ ᱨᱟᱛᱷᱤᱭᱟ ᱠᱟᱱ ᱛᱤᱡᱩ ᱵᱮᱱ ᱱᱟᱭ ᱪᱚᱞᱚ ᱫᱮᱠᱷᱛᱮ᱾ ᱟᱨ ᱱᱩᱭ ᱫᱚ ᱟᱞᱮ ᱠᱟᱫᱚᱬᱮ ᱱᱚᱣᱟ ᱯᱷᱚᱜᱚ ᱦᱳᱴᱮᱞ, ᱯᱷᱚᱜᱚ ᱢᱟᱹᱞᱤᱠ ᱠᱟᱱᱟᱭ, ᱦᱳᱴᱮᱞ ᱨᱤᱱᱤᱡ ᱢᱟᱹᱞᱤᱠ ᱠᱟᱱᱟᱭ᱾ ᱴᱟᱭᱤᱢ ᱫᱚ ᱛᱟᱵᱚᱱ ᱱᱤᱛᱚᱜ ᱫᱚ 8ᱴᱟ ᱥᱩᱲᱟᱹ ᱦᱩᱭ ᱜᱚᱫ ᱮᱱᱟ᱾ ᱟᱨ ᱱᱤᱛᱚᱜ ᱫᱚ ᱱᱟᱦᱟᱜ ᱵᱤᱡᱚᱭ ᱵᱚᱠᱚᱧ ᱱᱚᱰᱮ ᱟᱠᱚ ᱪᱷᱚᱠᱚ ᱨᱮ ᱱᱟᱦᱟᱜ ᱞᱮ ᱥᱮᱴᱮᱨ ᱜᱚᱫ ᱟᱠᱟᱱᱟ᱾ ᱪᱮᱫ ᱟᱹᱛᱩ ᱠᱟᱱ ᱪᱚᱝ ᱱᱚᱣᱟ ᱫᱚ ᱵᱟᱹᱧ ᱵᱟᱲᱟᱭ ᱜᱚᱫ ᱟᱠᱟᱫᱟ᱾ ᱵᱟᱹᱜᱷᱤᱭᱟᱹ ᱪᱷᱚᱠᱚ᱾ ᱟᱫᱚ ᱵᱤᱡᱚᱭ ᱵᱚᱠᱚᱧ ᱱᱚᱰᱮ ᱞᱮ ᱫᱟᱨᱟᱢ ᱫᱟᱜ ᱠᱮᱫᱮᱭᱟ ᱟᱨ ᱢᱤᱫ ᱫᱷᱟᱣ ᱛᱮ ᱱᱟᱦᱟᱜ ᱞᱮ ᱥᱮᱱᱚᱜᱼᱟ ᱱᱤᱛᱚᱜ ᱫᱚ᱾ ᱟᱫᱚ ᱟᱹᱰᱤ ᱫᱤᱱ ᱯᱚᱨᱮ ᱤᱧᱟᱹᱜ ᱵᱞᱚᱜ ᱨᱮᱦᱚᱸ ᱵᱤᱡᱚᱭ ᱵᱚᱠᱚᱧ ᱦᱮᱡ ᱧᱚᱜᱚᱜ ᱠᱟᱱᱟ᱾ ᱟᱨ ᱱᱩᱭ ᱦᱚᱸ ᱟᱹᱰᱤ ᱵᱤᱡᱤ ᱠᱚᱲᱟ ᱠᱟᱱ ᱫᱚ ᱮᱱᱛᱮᱱ ᱴᱟᱭᱤᱢ ᱜᱮ ᱵᱟᱭ ᱧᱟᱢᱟ᱾ ᱟᱫᱚ ᱛᱮᱦᱮᱧ ᱟᱹᱰᱤ ᱫᱤᱱ ᱯᱚᱨᱮ ᱱᱩᱭ ᱥᱟᱞᱟᱜ ᱧᱟᱯᱟᱢ᱾ ᱟᱨ ᱫᱟᱫᱟ ᱛᱟᱠᱚ ᱠᱚ ᱱᱩᱠᱩ ᱛᱟᱨᱟᱝ᱾ ᱱᱟᱨᱟᱱ ᱫᱟ ᱟᱞᱮ ᱠᱤᱝᱯᱷᱤᱥᱚᱨ ᱢᱮᱱᱮᱡᱟᱨ᱾ ᱴᱷᱤᱠ ᱜᱮᱭᱟ ᱱᱟᱦᱟᱜ, ᱱᱤᱛᱚᱜ ᱟᱨ ᱵᱚᱨᱟ ᱫᱟ ᱦᱚᱸ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ ᱵᱚᱨᱟ ᱫᱟ᱾ ᱱᱟᱦᱟᱜ ᱠᱟᱱᱟ, ᱦᱮᱸ᱾ ᱟᱨ ᱱᱤᱛᱚᱜ ᱱᱟᱯᱟᱭ ᱵᱟᱲᱟ ᱜᱮᱭᱟᱢ ᱛᱚ? ᱦᱚᱸ, ᱱᱟᱯᱟᱭ ᱵᱟᱲᱟ ᱜᱮ᱾ ᱟᱨ ᱚᱲᱟᱜ ᱨᱮ ᱵᱟᱹᱦᱩ ᱪᱮᱫ ᱞᱮᱠᱟ ᱢᱮᱱᱟᱭᱟ? ᱱᱟᱯᱟᱭ ᱜᱮ? ᱵᱟᱹᱦᱩ ᱛᱟᱠᱚ ᱢᱟ ᱟᱠᱚ ᱚᱲᱟᱜ ᱥᱮᱫ ᱠᱚᱨᱮ ᱜᱮ ᱢᱮᱱᱟᱜ ᱠᱚᱫᱚ, ᱟᱹᱣᱨᱤ ᱵᱚᱱ ᱧᱟᱢ ᱠᱚᱣᱟ᱾ ᱚ, ᱰᱟᱺᱜᱩᱣᱟᱹ ᱜᱮᱭᱟᱢ ᱮᱴᱨᱮ, ᱤᱧ ᱢᱮᱱᱮᱫ ᱪᱚ ᱵᱟᱯᱞᱟᱭᱮᱱᱟᱢ ᱢᱮᱱᱮᱫ᱾ ᱟᱨ ᱢᱤᱫᱴᱟᱜ ᱟᱹᱰᱤ ᱫᱤᱱ ᱯᱚᱨᱮ ᱦᱤᱡᱩᱜ ᱠᱟᱱ ᱛᱮ ᱯᱟᱪᱮ ᱚᱱᱠᱟᱢ ᱵᱷᱟᱹᱵᱤᱭᱮᱫᱼᱟ? ᱚᱱᱠᱟᱧ ᱵᱷᱟᱹᱵᱤᱭᱮᱫᱼᱟ, ᱪᱮᱫ ᱫᱟᱹᱲᱦᱤᱭᱟᱹ ᱠᱚ ᱚᱱᱠᱟᱢ ᱫᱚᱦᱚ ᱟᱠᱟᱫ ᱫᱚ, ᱵᱟᱯᱞᱟ ᱠᱚᱲᱟ ᱞᱮᱠᱟ ᱜᱮ᱾ ᱦᱮᱸ, ᱵᱟᱯᱞᱟ ᱠᱚᱲᱟ ᱫᱚ ᱵᱟᱝᱟ, ᱱᱚᱝᱠᱟ ᱜᱮ ᱠᱚ ᱱᱮᱛᱟᱨ, ᱱᱮᱛᱟᱨ ᱡᱟᱢᱟᱱᱟ ᱨᱮᱫᱚ ᱱᱚᱝᱠᱟ ᱜᱮ ᱥᱴᱟᱭᱤᱞ ᱵᱟᱪᱮ᱾ ᱟᱨ ᱩᱱᱤ, ᱱᱩᱭᱟᱜ ᱧᱩᱛᱩᱢ ᱫᱚ ᱟᱢᱟᱜ ᱯᱩᱨᱛᱤ᱾ ᱪᱟᱭᱵᱟᱥᱟ ᱠᱚᱲᱟ ᱠᱟᱱᱟᱭ᱾ ᱵᱚᱠᱚᱧ ᱫᱩᱲᱩᱵ ᱢᱮ᱾ ᱟᱢ ᱵᱟᱠᱷᱟᱨ ᱪᱮᱫ ᱡᱷᱤᱡ ᱯᱟᱲᱟᱜᱼᱟ ᱱᱚᱰᱮ? ᱟᱨ ᱵᱚᱠᱚᱧ ᱥᱟᱞᱟᱜ ᱟᱹᱰᱤ ᱫᱤᱱ ᱯᱚᱨᱮ ᱞᱤᱧ ᱫᱩᱲᱩᱵ ᱢᱤᱫ ᱧᱚᱜᱚᱜᱼᱟ᱾ ᱟᱨ ᱵᱟᱫ ᱵᱟᱹᱠᱤ ᱠᱚᱲᱟ ᱫᱚ ᱱᱟᱦᱟᱜ ᱠᱚ ᱚᱱᱟ ᱦᱟᱛᱟ ᱠᱷᱚᱱᱟᱜ ᱰᱟᱭᱨᱮᱠᱴ ᱠᱷᱟᱱᱠᱟ ᱛᱮᱠᱚ ᱟᱹᱪᱩᱨᱚᱜ ᱠᱟᱱᱟ, ᱪᱮᱫ ᱞᱮᱠᱟᱛᱮ ᱪᱚᱝ ᱤᱧ ᱦᱚᱸ ᱵᱟᱹᱧ ᱵᱟᱰᱟᱭᱟ᱾ ᱟᱨ ᱱᱚᱛᱮ ᱠᱷᱚᱱᱟᱜ ᱫᱚ ᱱᱟᱦᱟᱜ ᱱᱤᱱᱟᱹᱜ ᱵᱚᱦᱲᱟ ᱜᱚᱲᱟ ᱥᱮᱫ ᱞᱮᱠᱟᱛᱮ᱾ ᱟᱨ ᱱᱚᱝᱠᱟ ᱛᱮᱫᱚ ᱟᱞᱮ ᱛᱤᱱ, ᱫᱩᱭ, ᱯᱟᱸᱪ, ᱯᱟᱸᱪ ᱡᱚᱱ ᱜᱮ ᱱᱟᱦᱟᱜ ᱱᱚᱣᱟ ᱜᱟᱹᱰᱤ ᱨᱮᱫᱚ ᱛᱟᱵᱚᱱ᱾ ᱛᱚ ᱴᱷᱤᱠ ᱜᱮᱭᱟ, ᱱᱤᱛᱚᱜ ᱥᱮᱴᱮᱨ ᱞᱮᱱ ᱜᱮᱵᱚ᱾ ᱚᱠᱟ ᱡᱟᱭᱜᱟ ᱞᱮ ᱥᱮᱴᱮᱨᱚᱜ ᱠᱟᱱᱟ ᱤᱧ ᱦᱚᱸ ᱵᱟᱹᱧ ᱵᱟᱲᱟᱭ ᱜᱚᱫ ᱠᱟᱜᱼᱟ᱾ ᱵᱚᱠᱚᱧ, ᱫᱟᱠᱟ ᱠᱚᱢ ᱡᱚᱢ ᱟᱠᱟᱫ ᱛᱚ? ᱡᱚᱢ ᱨᱮᱰᱤ ᱟᱠᱟᱱᱟᱹᱧ᱾ ᱪᱮᱫ ᱯᱮ ᱩᱛᱩ ᱞᱟᱜᱼᱟ? ᱟᱲᱟᱜ ᱜᱮ᱾ ᱪᱮᱫ ᱟᱲᱟᱜ? ᱠᱚᱥᱲᱟ ᱟᱲᱟᱜ᱾ ᱠᱚᱥᱲᱟ ᱟᱲᱟᱜ᱾ ᱪᱟᱥ ᱟᱠᱟᱫ ᱪᱮ ᱯᱮ ᱤᱭᱟᱹ? ᱠᱤᱨᱤᱧ ᱞᱟᱜᱼᱟ᱾ ᱠᱤᱨᱤᱧ ᱞᱟᱜᱼᱟ ᱯᱮ? ᱟᱪᱪᱷᱟ᱾ ᱟᱨ ᱨᱮᱸᱜᱮᱡ ᱢᱮ ᱠᱷᱟᱱ ᱱᱚᱰᱮ ᱠᱟᱭᱨᱟ ᱠᱚ ᱟᱹᱜᱩ ᱛᱚᱨᱟ ᱠᱟᱜ ᱟᱹᱧ᱾ ᱡᱚᱢ ᱱᱟᱜ᱾ ᱠᱟᱭᱨᱟ ᱠᱚ, ᱟᱯᱟᱞ ᱠᱚ᱾ ᱪᱮᱫᱟᱜ ᱥᱮ ᱟᱢ ᱢᱟ ᱨᱮᱸᱜᱮᱡ ᱛᱮᱜᱮ ᱵᱟᱢ ᱛᱟᱦᱮᱸ ᱯᱟᱹᱨᱠᱟᱹᱣ ᱠᱟᱱᱟ ᱪᱮ, ᱡᱚᱢ ᱩᱛᱟᱹᱨ ᱜᱮ ᱫᱟᱲᱮ ᱛᱟᱢ ᱥᱟᱨᱥᱟᱜ ᱫᱚ᱾ A few moments later. ᱛᱟᱵᱚᱱ ᱯᱩᱨᱟᱹ ᱯᱷᱟᱭᱱᱟᱞᱤ ᱞᱮ ᱥᱮᱴᱮᱨ ᱩᱛᱟᱹᱨ ᱮᱱᱟ ᱱᱤᱛᱚᱜ ᱫᱚ ᱱᱟᱦᱟᱜ ᱱᱚᱣᱟ ᱵᱟᱹᱨᱯᱟᱫᱟ ᱡᱟᱦᱟᱸ ᱡᱟᱭᱜᱟ ᱱᱟᱦᱟᱜ ᱚᱲᱟᱜ ᱠᱷᱚᱱᱟᱜ ᱞᱮ ᱦᱮᱡ ᱟᱠᱟᱱᱟ ᱛᱟᱵᱚᱱ᱾ ᱟᱫᱚ ᱥᱮᱴᱮᱨ ᱠᱟᱛᱮ ᱫᱚ ᱱᱟᱦᱟᱜ ᱢᱤᱫ ᱨᱟᱣᱩᱱᱰ ᱫᱚ ᱱᱟᱦᱟᱜ ᱞᱮ ᱮᱱᱮᱡ ᱜᱚᱫ ᱟᱠᱟᱜᱼᱟ᱾ ᱱᱚᱣᱟ ᱡᱟᱭᱜᱟ ᱨᱮᱱᱟᱜ ᱧᱩᱛᱩᱢ ᱫᱚ ᱛᱟᱵᱚᱱ ᱮᱱᱟᱝ ᱢᱟ ᱵᱟᱹᱧ ᱞᱟᱹᱭᱟᱫ ᱯᱮ, ᱟᱫᱚ ᱱᱤᱛᱚᱜ ᱤᱧ ᱞᱟᱹᱭ ᱟᱯᱮ ᱠᱟᱱᱟ᱾ ᱱᱚᱣᱟ ᱡᱟᱭᱜᱟ ᱨᱮᱱᱟᱜ ᱧᱩᱛᱩᱢ ᱫᱚ ᱰᱮᱸᱜᱟ ᱱᱟᱹᱲᱤᱭᱟᱹ᱾ ᱵᱟᱹᱨᱯᱟᱫᱟ ᱠᱷᱚᱱᱟᱜ ᱫᱚ 50 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ ᱛᱟᱵᱚᱱ, ᱢᱟᱱᱮ 120-30 ᱠᱤᱞᱳᱢᱤᱴᱟᱨ ᱯᱟᱠᱷᱟ ᱯᱟᱠᱷᱤ ᱫᱚ ᱱᱟᱦᱟᱜ ᱚᱲᱟᱜ ᱠᱷᱚᱱᱟᱜ ᱫᱚ ᱦᱮᱡ ᱦᱩᱭ ᱜᱚᱫ ᱟᱠᱟᱱᱟ᱾ ᱟᱫᱚ ᱯᱷᱟᱥᱴ ᱨᱟᱣᱩᱱᱰ ᱫᱚᱞᱮ ᱮᱱᱮᱡ ᱜᱚᱫ ᱠᱮᱜᱼᱟ, ᱫᱟᱲᱮᱭᱮᱱᱟᱞᱮ 4ᱴᱤ ᱜᱳᱞ ᱛᱮ ᱛᱟᱵᱚᱱ᱾ ᱟᱨ ᱟᱞᱮ ᱯᱷᱟᱥᱴ ᱨᱟᱣᱩᱱᱰ ᱮᱱᱮᱡ ᱡᱚᱠᱷᱚᱱ ᱟᱹᱰᱤ ᱵᱟᱨᱟᱜ ᱮ ᱥᱤᱛᱩᱝ ᱠᱟᱱᱟ, ᱚᱱᱠᱟ ᱠᱮᱴᱮᱡ ᱞᱟᱸᱜᱟ ᱠᱟᱱᱟ ᱛᱟᱦᱮᱸᱫ, ᱟᱨ ᱛᱮᱦᱮᱧ ᱧᱤᱫᱟᱹ ᱵᱮᱥ ᱴᱷᱤᱠ ᱡᱟᱹᱯᱤᱫ ᱦᱚᱸ ᱵᱟᱹᱧ ᱡᱟᱹᱯᱤᱫ ᱟᱠᱟᱫᱼᱟ, ᱞᱟᱸᱜᱟ ᱫᱷᱟᱨᱟᱧ ᱵᱩᱡᱷᱟᱹᱣ ᱧᱚᱜ ᱠᱮᱜᱼᱟ ᱛᱟᱵᱚᱱ᱾ ᱟᱨ ᱢᱮᱫ ᱠᱚᱢᱟ ᱯᱩᱨᱟᱹ ᱰᱷᱩᱨᱩ ᱰᱷᱩᱨᱩ ᱵᱚᱞᱚ ᱧᱚᱜ ᱟᱠᱟᱱᱟ ᱛᱟᱵᱚᱱ᱾ ᱢᱟᱲᱟᱝ ᱠᱷᱚᱵᱽᱨᱟᱹ ᱵᱷᱤᱰᱤᱭᱳᱧ ᱫᱮᱠᱷᱟᱣ ᱟᱠᱟᱫ ᱯᱮᱜᱮᱭᱟ, ᱧᱮᱞ ᱟᱠᱟᱫ ᱜᱮᱭᱟ ᱱᱟᱯᱮ᱾ ᱟᱨ ᱛᱮᱦᱮᱧᱟᱜ ᱢᱮᱪ ᱨᱮᱫᱚ ᱛᱟᱵᱚᱱ 4ᱴᱤ ᱜᱳᱞ ᱛᱮ ᱱᱟᱦᱟᱜ ᱞᱮ ᱫᱟᱲᱮᱭᱮᱱᱟ᱾ ᱟᱨ ᱱᱩᱭ ᱵᱚᱠᱚᱧ ᱯᱮᱭᱟᱭ ᱜᱳᱞ ᱟᱠᱟᱫᱼᱟ, ᱦᱮᱴᱨᱤᱠ᱾ ᱟᱫᱚ ᱟᱹᱰᱤ ᱟᱹᱰᱤ ᱥᱟᱨᱦᱟᱣ᱾ ᱟᱨ ᱚᱱᱠᱟ ᱤᱧ ᱯᱟᱦᱴᱟ ᱥᱮᱫ ᱠᱷᱚᱱᱟᱜ ᱢᱟ ᱵᱮᱥᱴ ᱯᱞᱮᱭᱟᱨ ᱮᱢ ᱵᱟᱠᱷᱨᱟ ᱢᱟ ᱪᱮᱫ ᱦᱚᱸ ᱵᱟᱹᱪᱩᱜᱼᱟ᱾ ᱟᱫᱚ ᱫᱤᱱᱟᱹᱢ ᱜᱮ ᱦᱟᱸᱜ ᱪᱷᱳᱞᱟᱧ ᱠᱤᱨᱤᱧᱟᱢᱟ᱾ ᱟᱫᱚ ᱪᱮᱫ ᱞᱮᱠᱟᱢ ᱵᱩᱡᱷᱟᱹᱣ ᱠᱮᱫᱼᱟ ᱛᱮᱦᱮᱧ ᱯᱮᱭᱟᱢ ᱜᱳᱞ ᱠᱮᱫ ᱫᱚ? ᱟᱹᱰᱤ ᱠᱩᱥᱤᱧ ᱵᱩᱡᱷᱟᱹᱣ ᱠᱮᱫᱼᱟ᱾ ᱟᱨ ᱢᱮᱱ ᱚᱯᱷ the match ᱮᱢ ᱧᱟᱢ ᱜᱚᱫ ᱠᱟᱜᱼᱟ ᱯᱟᱞᱮ? ᱱᱚᱜᱼᱚᱭ ᱛᱚᱨᱟᱝ᱾ ᱠᱩᱲᱟᱹᱭ᱾ ᱴᱷᱤᱠ ᱜᱮᱭᱟ, ᱟᱹᱰᱤ ᱯᱮᱭᱟᱭ ᱜᱳᱞ ᱟᱠᱟᱜᱼᱟ ᱟᱨ ᱤᱧ ᱢᱤᱫᱴᱟᱜ, ᱴᱳᱴᱟᱞ ᱪᱟᱨᱴᱤ ᱜᱳᱞ ᱛᱮᱞᱮ ᱫᱟᱲᱮᱭᱮᱱᱟ ᱯᱷᱟᱥᱴ ᱨᱟᱣᱩᱱᱰ ᱫᱚ᱾ ᱟᱫᱚ ᱱᱤᱛᱚᱜ ᱥᱮᱠᱮᱱᱰ ᱨᱟᱣᱩᱱᱰ ᱫᱚ ᱱᱟᱦᱟᱜ ᱪᱮᱫ ᱪᱤᱠᱟᱹᱜ ᱠᱟᱱᱟ ᱛᱟᱵᱚᱱ, ᱚᱠᱛᱚ ᱜᱮ ᱱᱟᱦᱟᱜ ᱞᱟᱹᱭᱟ ᱚᱱᱟ ᱫᱚ᱾ ᱟᱨ ᱠᱚᱲᱟ ᱠᱚ ᱱᱟᱥᱮᱱᱟᱜ ᱠᱚ ᱟᱨᱟᱢ ᱵᱟᱲᱟ ᱧᱚᱜ ᱠᱟᱱᱟ ᱛᱟᱵᱚᱱ᱾ ᱱᱤᱛᱚᱜ ᱱᱟᱦᱟᱜ ᱡᱟᱦᱟᱸ ᱮᱱᱮᱡ ᱪᱟᱹᱞᱩ ᱟᱠᱟᱱᱟ, ᱚᱱᱟ ᱮᱱᱮᱡ ᱯᱚᱨᱮ ᱱᱟᱦᱟᱜ ᱟᱞᱮᱭᱟᱜ ᱮᱱᱮᱡ ᱫᱚ᱾ ᱟᱨ ᱱᱚᱰᱮ ᱫᱚ ᱱᱟᱦᱟᱜ ᱯᱷᱟᱥᱴ ᱯᱨᱟᱭᱤᱡᱽ ᱞᱮᱠᱟ ᱛᱮᱫᱚ ᱱᱟᱦᱟᱜ ᱢᱮᱱᱟᱜᱼᱟ 2 ᱞᱟᱠᱷ ᱟᱨ ᱥᱮᱠᱮᱱᱰ ᱯᱨᱟᱭᱤᱡᱽ ᱞᱮᱠᱟ ᱛᱮᱫᱚ 1,50,000 ᱯᱟᱞᱮᱫ᱾ ᱟᱫᱚ ᱛᱮᱦᱮᱧ ᱫᱚ ᱱᱟᱦᱟᱜ ᱯᱷᱟᱭᱱᱮᱞ ᱫᱚ ᱛᱟᱵᱚᱱ ᱵᱟᱹᱪᱩᱜᱼᱟ, ᱯᱷᱟᱭᱱᱮᱞ ᱫᱚ ᱱᱟᱦᱟᱜ ᱜᱟᱯᱟ ᱢᱮᱱᱟᱜᱼᱟ᱾ ᱛᱮᱦᱮᱧ ᱫᱚ ᱱᱟᱦᱟᱜ ᱮᱛᱚᱦᱚᱵ ᱫᱤᱱ ᱠᱟᱱᱟ, ᱜᱟᱯᱟ ᱢᱩᱪᱟᱹᱫ ᱫᱤᱱ ᱠᱟᱱᱟ᱾ ᱠᱚᱲᱟ ᱠᱚ ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ, ᱟᱫᱚ ᱵᱚᱠᱚᱧ ᱫᱚ ᱯᱩᱨᱟᱹᱯᱩᱨᱤ ᱞᱟᱸᱜᱟ ᱩᱛᱟᱹᱨ ᱮᱱᱟ ᱯᱟᱞᱮᱫ᱾ ᱦᱮᱸ? ᱟᱹᱰᱤ ᱥᱮᱬᱟ ᱜᱚᱰᱟ ᱠᱟᱱᱟ᱾ ᱟᱢ ᱢᱟ ᱦᱩᱱᱟᱹᱝ ᱞᱟᱸᱜᱟ ᱨᱮᱱᱟᱜ ᱠᱟᱛᱷᱟ ᱢᱟ ᱵᱟᱝᱟ, ᱞᱟᱸᱜᱟᱭᱮᱱ ᱠᱷᱟᱱ ᱜᱮᱢ ᱚᱲᱟᱜ ᱮᱢ ᱥᱮᱴᱮᱨᱮᱱ ᱠᱷᱟᱱ ᱜᱮ ᱵᱟᱹᱦᱩᱢ ᱢᱟᱹᱞᱤᱥ ᱦᱚᱪᱚ ᱠᱮᱫᱮᱭᱟ᱾ ᱟᱨ ᱪᱮᱫ ᱮᱢ ᱞᱟᱸᱜᱟᱜᱼᱟ? ᱟᱞᱮ ᱰᱟᱺᱜᱩᱣᱟᱹ ᱠᱚᱲᱟ ᱜᱮᱞᱮ ᱚᱞᱚ ᱠᱚᱪᱚ ᱧᱚᱜᱚᱜ ᱠᱟᱱᱟ᱾ ᱦᱮᱸ? ᱠᱤᱥᱴᱚ ᱫᱟ, ᱱᱮᱠᱥᱴ ᱢᱮᱪ ᱵᱟᱨᱮᱛᱮ ᱪᱮᱫ ᱟᱢᱟᱜ ᱢᱚᱪᱟᱛᱮ ᱠᱤᱪᱷᱩ ᱞᱟᱹᱭ ᱧᱚᱜ ᱢᱮ᱾ ᱟᱵᱚ ᱱᱮᱠᱥᱴ ᱢᱮᱪ ᱨᱮ ᱡᱟᱦᱟᱸ ᱞᱮᱠᱟᱛᱮ ᱫᱟᱲᱮ ᱦᱩᱭᱩᱜ ᱛᱟᱵᱚᱱᱟ, ᱟᱹᱰᱤ ᱤᱢᱯᱚᱨᱴᱮᱱᱴ ᱢᱮᱪ ᱠᱟᱱᱟ᱾ ᱟᱨ ᱟᱹᱰᱤ ᱠᱮᱴᱮᱡ ᱴᱤᱢ ᱥᱟᱞᱟᱜ ᱯᱟᱲᱟᱣ ᱠᱟᱱᱟ ᱱᱟᱦᱟᱜ ᱱᱮᱠᱥᱴ ᱢᱮᱪ ᱫᱚ᱾ ᱯᱩᱨᱟᱹ ᱢᱟᱱᱮ ᱡᱟᱹᱥᱛᱤ ᱠᱷᱚᱱᱟᱜ ᱡᱟᱹᱥᱛᱤ ᱢᱟᱱᱮ ᱪᱷᱚ ᱥᱟᱛᱴᱤ ᱫᱚ ᱱᱤᱜᱽᱨᱳ ᱜᱮ ᱢᱮᱱᱟᱜ ᱠᱚᱣᱟ ᱪᱮ? ᱟᱴᱴᱤ ᱱᱤᱜᱽᱨᱳ ᱢᱮᱱᱟᱜ ᱠᱚᱣᱟ ᱱᱮᱠᱥᱴ ᱢᱮᱪ ᱨᱮ᱾ ᱟᱴᱴᱤ ᱱᱤᱜᱽᱨᱳ ᱢᱮᱱᱟᱜ ᱠᱚᱣᱟ, ᱟᱫᱚ ᱫᱟᱲᱮᱭᱟᱜᱼᱟ ᱵᱚᱱ᱾ ᱟᱨ ᱨᱚᱧᱡᱤᱛ ᱵᱚᱠᱚᱧ ᱨᱮᱱ ᱯᱷᱮᱱ ᱯᱷᱚᱞᱳᱭᱤᱝ᱾ ᱟᱨ ᱛᱤᱱᱟᱹᱜ ᱤᱧ ᱠᱟᱡᱤᱭᱟ ᱛᱟᱵᱚᱱ, ᱤᱢᱤᱱ ᱫᱩᱠ ᱨᱮᱱᱟᱜ ᱠᱟᱡᱤ ᱠᱟᱱᱟ᱾ ᱟᱨ ᱛᱤᱥᱤᱝ ᱢᱟ ᱦᱟᱨᱟᱣ ᱦᱚᱵᱟᱭᱮᱱᱟ, ᱢᱟᱱᱮ ᱦᱟᱨᱟᱭᱮᱱᱟᱞᱮ ᱛᱟᱵᱚᱱ ᱛᱮᱦᱮᱧ ᱫᱚ ᱥᱮᱠᱮᱱᱰ ᱨᱟᱣᱩᱱᱰ ᱨᱮ᱾ ᱟᱨ ᱟᱹᱰᱤ ᱫᱩᱠ ᱢᱟ ᱵᱩᱡᱷᱟᱹᱣᱮᱱ ᱜᱮᱭᱟ, ᱦᱟᱨᱟ ᱫᱟᱲᱮ ᱢᱟ ᱛᱟᱦᱮᱱ ᱜᱮᱭᱟ, ᱚᱱᱟ ᱢᱮᱱᱛᱮ ᱫᱩᱠ ᱠᱟᱛᱮᱫ ᱦᱚᱸ ᱵᱟᱭ ᱜᱟᱱᱚᱜᱼᱟ ᱛᱟᱵᱚᱱ, ᱵᱟᱨᱭᱟ ᱜᱳᱞ ᱛᱮᱞᱮ ᱦᱟᱨᱟᱭᱮᱱᱟ᱾ ᱟᱨ ᱟᱞᱮᱨᱮᱱ ᱮᱜᱮᱱᱥᱴ ᱯᱟᱨᱴᱤ ᱫᱚ ᱱᱟᱭᱡᱮᱨᱤᱭᱟᱱ ᱜᱮ ᱴᱳᱴᱟᱞ ᱠᱚ ᱥᱮᱴ ᱠᱚ ᱛᱟᱦᱮᱸ ᱞᱮᱱᱟ, ᱱᱚᱴᱤ ᱫᱚ ᱵᱟᱝ, ᱟᱴᱴᱤ ᱵᱟᱪᱷᱟ, ᱟᱴᱴᱤ ᱱᱟᱭᱡᱮᱨᱤᱭᱟᱱ ᱟᱨ ᱢᱤᱫᱴᱟᱝ ᱜᱳᱞᱠᱤᱯᱟᱨ᱾ ᱟᱫᱚ ᱮᱱᱮᱡ ᱢᱟ ᱠᱷᱮᱞ ᱢᱟ ᱵᱮᱥ ᱜᱮ ᱦᱩᱭ ᱞᱮᱱᱟ, ᱟᱫᱚ ᱱᱟᱥᱮᱱᱟᱜ ᱚᱱᱠᱟ ᱢᱤᱥᱴᱮᱠ ᱵᱟᱭ ᱢᱤᱥᱴᱮᱠ ᱦᱩᱭᱱᱟ ᱯᱟᱹᱪᱷᱞᱟᱹ ᱨᱮ, ᱟᱫᱚ ᱜᱳᱞ ᱞᱮ ᱡᱚᱢ ᱜᱚᱫ ᱠᱮᱜᱼᱟ ᱟᱞᱮ ᱦᱚᱸ ᱵᱟᱨᱭᱟ᱾ ᱯᱷᱟᱥᱴ ᱦᱟᱯ ᱨᱮᱜᱮ ᱞᱮ ᱡᱚᱢ ᱠᱮᱜᱼᱟ, ᱥᱮᱠᱮᱱᱰ ᱦᱟᱯ ᱫᱚ ᱵᱟᱞᱮ ᱡᱚᱢ ᱠᱟᱜᱼᱟ᱾ ᱫᱟᱠᱟ ᱠᱚᱦᱚᱸ ᱵᱟᱭ ᱨᱮᱸᱜᱮᱡ ᱫᱷᱟᱨᱟ ᱠᱟᱱᱟ ᱚᱱᱟ ᱩᱭᱦᱟᱹᱨ ᱠᱚᱛᱮ᱾ ᱟᱫᱚ ᱪᱮᱫ ᱦᱚᱸ ᱵᱟᱝ ᱠᱟᱱᱟ, ᱦᱮᱨᱟ ᱫᱟᱲᱮ ᱛᱟᱦᱮᱱ ᱜᱮᱭᱟ᱾ ᱟᱫᱚ ᱫᱩᱠ ᱢᱟ ᱤᱧ ᱠᱷᱚᱱᱟᱜ ᱡᱟᱹᱥᱛᱤ ᱢᱟ ᱵᱤᱡᱚᱭ ᱵᱩᱡᱷᱟᱹᱣ ᱠᱮᱜᱼᱟ ᱵᱚᱠᱚᱧ᱾ ᱟᱪᱪᱷᱟ, ᱯᱩᱴᱩᱨ ᱧᱚᱜ ᱮᱱᱟ ᱛᱚ ᱮᱱᱟᱝ, ᱯᱩᱴᱩᱨ ᱧᱚᱜ ᱮᱱᱟ ᱴᱷᱤᱴᱲᱟᱹᱜ, ᱚᱱᱟᱜᱮ ᱡᱟᱹᱥᱛᱤ ᱫᱩᱠ ᱵᱩᱡᱷᱟᱹᱣ ᱠᱮᱜᱼᱟ᱾ ᱯᱩᱴᱩᱨ ᱠᱟᱛᱮ ᱯᱷᱟᱭᱫᱟ ᱵᱟᱭ ᱦᱩᱭ ᱞᱮᱱᱟ᱾ ᱟᱪᱪᱷᱟ, ᱫᱟᱲᱮ ᱠᱚᱜ ᱠᱷᱟᱱ ᱵᱚᱱ ᱴᱷᱤᱠ ᱜᱮᱭᱟ᱾ ᱟᱪᱪᱷᱟ, ᱨᱚᱧᱡᱤᱛ ᱵᱚᱠᱚᱧ, ᱵᱚᱠᱚᱧ, ᱟᱸᱡᱚᱢᱮᱫ ᱟᱢ ᱪᱮ ᱵᱟᱝ ᱱᱚᱛᱮ? ᱟᱹᱰᱤ ᱫᱷᱟᱣ ᱤᱧ ᱦᱚᱦᱚᱣᱟᱢ ᱩᱛᱟᱹᱨᱮᱢ ᱟᱸᱡᱚᱢᱮᱫ ᱫᱚ, ᱢᱟᱱᱮ ᱡᱚᱢ ᱨᱮᱜᱮ ᱯᱩᱨᱟᱹ ᱫᱷᱮᱭᱟᱱ ᱨᱮ ᱢᱮᱱᱟᱜᱼᱟ᱾ ᱟᱫᱚ ᱛᱮᱦᱮᱧ ᱢᱟᱵᱚ ᱦᱮᱨᱟᱭᱮᱱᱟ, ᱛᱮᱦᱮᱧ ᱫᱚ ᱥᱟᱫᱟ ᱫᱷᱟᱨᱟ ᱟᱭᱴᱮᱢ ᱜᱮ ᱡᱚᱢ ᱯᱮ ᱱᱟᱦᱟᱜ, ᱦᱳᱭ ᱪᱮ? ᱢᱚᱱᱮ ᱡᱤᱣᱤ ᱠᱚ ᱟᱞᱚᱯᱮ ᱠᱟᱹᱦᱤᱥᱟ, ᱦᱮᱨᱟ ᱫᱟᱲᱮ ᱫᱚ ᱢᱮᱱᱟᱜ ᱜᱮᱭᱟ᱾ ᱢᱚᱜᱽᱞᱟ ᱫᱟ, ᱯᱟᱪᱮᱱ ᱟᱹᱲᱤᱥᱮᱱᱟ? ᱟᱞᱚᱢ ᱟᱹᱲᱤᱥᱚᱜᱼᱟ, ᱢᱚᱴᱷᱮ ᱢᱚᱴᱷᱮ ᱟᱞᱚᱢ ᱟᱹᱲᱤᱥᱚᱜᱼᱟ᱾ ᱦᱮᱸ? ᱛᱚᱵᱮ ᱫᱚ ᱫᱟᱠᱟ ᱪᱮᱫ ᱮᱢ ᱡᱚᱢᱮᱜᱼᱟ? ᱟᱞᱚᱢ ᱡᱚᱢᱟ, ᱚᱱᱟ ᱜᱚᱞ ᱡᱚᱢ ᱛᱮ ᱵᱟᱢ ᱵᱤ ᱞᱮᱱᱟ᱾ ᱟᱫᱚ ᱡᱩᱴᱤᱡ ᱡᱚᱴᱟᱜ ᱢᱟᱪᱮ᱾ ᱠᱤᱥᱴᱚ ᱫᱟ, ᱩᱵ ᱵᱟᱢ ᱢᱩᱰᱨᱟᱹᱭᱮᱫ ᱫᱚ, ᱱᱚᱣᱟ ᱫᱚ ᱪᱮᱫ ᱢᱟᱱᱥᱤᱠ ᱠᱚᱢ ᱫᱚᱦᱚ ᱟᱠᱟᱫ ᱪᱮ ᱪᱮᱫ? Hair style. ᱟᱪᱪᱷᱟ, ᱟᱪᱪᱷᱟ, ᱴᱷᱤᱠ ᱜᱮᱭᱟ᱾ ᱟᱨ ᱛᱟᱵᱚᱱ ᱡᱚᱢ ᱵᱟᱲᱟ ᱠᱚᱫᱚ ᱯᱩᱨᱟᱹ ᱦᱩᱭᱱᱟ᱾ ᱟᱨ ᱱᱚᱣᱟ ᱫᱚ ᱵᱟᱹᱨᱯᱟᱫᱟ ᱠᱷᱚᱱᱟᱜ ᱨᱟᱭᱨᱚᱝᱯᱩᱨ ᱡᱟᱦᱟᱸ ᱥᱮᱱᱚᱜ ᱦᱚᱨ ᱱᱟᱦᱟᱜ ᱞᱮᱸᱜᱟᱛᱤ ᱯᱟᱥᱴᱟ ᱨᱮ ᱧᱟᱢᱚᱜᱼᱟ, ᱚᱱᱟ ᱫᱚ ᱱᱤᱞ ᱠᱚᱢᱚᱞ ᱰᱷᱟᱵᱟ ᱠᱟᱱᱟ ᱛᱟᱵᱚᱱ᱾ ᱟᱨ ᱡᱚᱢ ᱵᱟᱲᱟ ᱠᱚᱫᱚ ᱯᱩᱨᱟᱹ ᱦᱩᱭᱱᱟ᱾ ᱟᱨ ᱵᱚᱠᱚᱧ ᱜᱮ ᱛᱮᱦᱮᱧᱟᱜ ᱤᱧᱟᱹᱜ ᱵᱷᱤᱰᱤᱭᱳ ᱨᱮ ᱪᱮᱫ ᱠᱤᱪᱷᱩ ᱢᱮᱱ ᱧᱚᱜᱟ᱾ ᱟᱨ ᱯᱩᱨᱟᱹ ᱱᱟᱭᱠᱤ ᱟᱰᱤᱰᱟᱥ ᱯᱩᱨᱟᱹ ᱵᱨᱟᱱᱰ ᱵᱨᱟᱱᱰᱟᱜ ᱜᱮ ᱦᱚᱨᱚᱜ ᱟᱠᱟᱜᱼᱟ᱾ ᱟᱨ ᱱᱚᱣᱟ ᱵᱟᱨᱥᱤᱧ ᱫᱚ ᱵᱚᱠᱚᱧ ᱫᱚ ᱠᱤᱥᱟᱹᱬ ᱧᱚᱜ ᱟᱠᱟᱱᱟ ᱪᱮ, ᱚᱱᱟ ᱦᱤᱥᱟᱹᱵ ᱛᱮ ᱠᱟᱹᱴᱤᱡ ᱵᱨᱟᱱᱰ ᱫᱷᱟᱨᱟ ᱜᱮ ᱦᱚᱨᱚᱜ ᱟᱠᱟᱜᱼᱟ᱾ ᱯᱩᱨᱟᱹ ᱱᱟᱭᱠᱤ ᱥᱩᱭᱮᱴᱟᱨ ᱟᱨ ᱯᱮᱱᱴ ᱦᱚᱸ ᱟᱰᱤᱰᱟᱥ ᱟᱨ ᱚᱱᱟ ᱥᱤᱞᱯᱚᱨ ᱡᱩᱛᱟ ᱦᱚᱸ ᱟᱰᱤᱰᱟᱥ, ᱯᱩᱨᱟᱹ ᱵᱨᱟᱱᱰ᱾ ᱟᱨ ᱴᱩᱯᱤ ᱦᱚᱸ ᱟᱰᱤᱰᱟᱥ ᱪᱮ ᱱᱟᱭᱠᱤ ᱠᱟᱱᱟ? ᱵᱚᱠᱚᱧ, ᱟᱫᱚ ᱞᱟᱹᱭ ᱧᱚᱜ ᱢᱮ, ᱛᱤᱱᱟᱹᱜ ᱛᱮᱢ ᱦᱟᱛᱟᱣ ᱠᱮᱜᱼᱟ? ᱦᱟᱛᱟᱣ ᱦᱩᱭ ᱠᱟᱱ ᱜᱮᱭᱟ, ᱠᱚᱢ ᱫᱚ ᱚᱯᱷᱟᱨ ᱨᱮ ᱦᱟᱛᱟᱣ ᱦᱩᱭ ᱠᱟᱱᱟ᱾ ᱟᱹᱰᱤ ᱵᱨᱟᱱᱰ ᱧᱮᱞᱚᱜ ᱠᱟᱱᱟ᱾ ᱦᱮᱸ? ᱱᱤᱭᱟᱹ ᱛᱮ 5-6 ᱦᱟᱡᱟᱨ ᱛᱮᱢ ᱦᱟᱛᱟᱣ ᱠᱟᱜ ᱜᱮᱭᱟ᱾ ᱵᱟᱝ ᱜᱮ, ᱩᱱᱟᱹᱜ ᱫᱚ ᱵᱩᱡᱷᱟᱹᱣ ᱠᱮᱜᱼᱟ ᱮᱱᱮᱡ ᱠᱚ, ᱥᱮᱨᱮᱧ ᱠᱚ, ᱟᱵᱚᱣᱟᱜ ᱫᱩᱠ ᱢᱟ ᱵᱩᱡᱷᱟᱹᱣᱮᱱ ᱜᱮᱭᱟ, ᱟᱨ ᱪᱤᱠᱟᱹᱭᱟᱢ? ᱦᱮᱨᱟ ᱫᱟᱲᱮ ᱢᱟ ᱢᱮᱱᱟᱜ ᱜᱮᱭᱟ᱾ ᱦᱟᱨᱟᱣ ᱫᱟᱲᱮ ᱢᱟ ᱞᱟᱜᱟᱣ ᱟᱠᱟᱱ ᱜᱮᱭᱟ᱾ ᱦᱳᱭ ᱛᱚ᱾ ᱟᱨ ᱦᱟᱨᱟᱣ ᱩᱛᱟᱹᱨᱚᱜ ᱠᱷᱟᱱᱮᱢ ᱡᱤᱵᱚᱱ ᱮᱢᱟ ᱵᱟᱭ ᱜᱟᱱᱚᱜᱼᱟ ᱪᱮ? ᱵᱟᱭ ᱜᱟᱱᱚᱜᱼᱟ ᱚᱸᱰᱮ ᱫᱚ᱾ ᱠᱳᱥᱤᱥ ᱢᱟ ᱛᱟᱦᱮᱸ ᱞᱮᱱ ᱜᱮᱭᱟ, ᱪᱤᱠᱟᱹᱭᱟᱢ, ᱪᱷᱩᱴᱟᱹᱣ ᱢᱟ ᱵᱚ ᱪᱷᱩᱴᱟᱹᱣ ᱞᱮᱱ ᱜᱮᱭᱟ᱾ ᱪᱮᱥᱴᱟ ᱦᱩᱭᱩᱜᱼᱟ᱾ ᱴᱷᱤᱠ ᱜᱮᱭᱟ, ᱛᱚᱵᱮ ᱟᱨ ᱛᱤᱱ ᱨᱮᱯᱮ ᱥᱮᱴᱮᱨᱚᱜᱼᱟ? ᱱᱚᱰᱮ ᱠᱷᱚᱱᱟᱜ ᱟᱬᱜᱟᱛ ᱨᱮᱢ ᱥᱮᱴᱮᱨᱚᱜᱼᱟ᱾ ᱚᱠᱟ ᱟᱬᱜᱟᱛ? ᱥᱮᱢ ᱥᱮᱢ ᱜᱮᱭᱟ ᱵᱚ, ᱟᱯᱮ ᱦᱟᱱᱛᱮ ᱦᱚᱸ᱾ ᱦᱳᱭ, ᱠᱤᱪᱷᱤ ᱥᱩᱨ ᱧᱚᱜᱚᱜ ᱟᱹᱧ ᱤᱧ ᱫᱚ᱾ ᱵᱟᱨᱭᱟ ᱜᱟᱹᱰᱤ ᱛᱮᱞᱮ ᱦᱮᱡ ᱞᱮᱱᱟ ᱛᱟᱦᱮᱸᱫ᱾ ᱟᱨ ᱱᱚᱣᱟ ᱫᱚ ᱥᱤᱫᱷᱟᱹ ᱱᱟᱜ ᱰᱟᱭᱨᱮᱠᱴ ᱦᱟᱛᱟ ᱥᱮᱫ ᱠᱚᱨᱮᱱ ᱜᱮ ᱡᱟᱹᱥᱛᱤ ᱠᱚᱲᱟ ᱢᱟ ᱱᱚᱣᱟ ᱜᱟᱹᱰᱤ ᱛᱮᱢᱟ ᱠᱚ ᱦᱮᱡ ᱞᱮᱱᱟ᱾ ᱟᱨ ᱵᱟᱫ ᱵᱟᱹᱠᱤ ᱠᱚᱲᱟ ᱫᱚ ᱟᱞᱮ ᱱᱟᱦᱟᱜ ᱱᱚᱰᱮ ᱜᱚᱨᱟᱫᱟ ᱛᱮᱞᱮ, ᱵᱤᱡᱚᱭ ᱵᱚᱠᱚᱧ ᱠᱚ ᱟᱨ ᱱᱩᱭ ᱱᱟᱦᱟᱜ ᱪᱟᱭᱵᱟᱥᱟ ᱨᱤᱱᱤᱡ ᱠᱚᱲᱟ᱾ ᱛᱮᱦᱮᱧ ᱫᱚ ᱱᱟᱦᱟᱜ ᱵᱟᱥᱟᱜᱼᱟ ᱯᱟᱞᱮᱫ ᱜᱚᱨᱟᱫᱟ ᱛᱮᱠᱚ ᱚᱲᱟᱜ ᱥᱮᱫ ᱨᱮ᱾ ᱛᱤᱥᱤᱝ ᱫᱚᱢ ᱵᱟᱥᱟᱜᱼᱟ ᱪᱮ? ᱪᱮᱢ ᱨᱩᱣᱟᱹᱭᱟ ᱪᱟᱭᱵᱟᱥᱟ? ᱪᱤᱱᱟᱜ ᱛᱮᱢ ᱥᱮᱱᱚᱜᱼᱟ? ᱱᱟᱜ ᱫᱚ ᱵᱟᱭᱤᱠ ᱛᱮ? ᱣᱟ, ᱵᱮᱴᱟ ᱛᱮ ᱟᱢ ᱢᱟ ᱱᱟᱜ ᱢᱟ 12ᱴᱟ, 11-12 ᱵᱟᱡᱮ, ᱟᱪᱪᱷᱟ᱾ ᱦᱚᱨᱟ ᱠᱚᱨᱮ ᱦᱟᱹᱛᱤ ᱠᱚᱢ ᱧᱟᱢ ᱠᱚᱨᱮ ᱫᱚ ᱠᱟᱠᱚ ᱧᱟᱢᱚᱜ ᱛᱚ᱾ ᱟᱪᱪᱷᱟ, ᱟᱪᱪᱷᱟ᱾ ᱦᱤᱡᱩᱜ ᱦᱤᱡᱩᱜ ᱛᱮ ᱛᱟᱵᱚᱱ ᱵᱮᱲᱟ ᱠᱚᱦᱚᱸ ᱟᱹᱰᱤ ᱛᱮᱫ ᱜᱮ ᱯᱚᱞᱚᱢ ᱜᱚᱫ ᱮᱱᱟ ᱟᱨ ᱟᱹᱰᱤ ᱞᱮᱴ ᱨᱮ ᱚᱲᱟᱜ ᱛᱟᱵᱚᱱ ᱥᱮᱴᱮᱨ ᱦᱩᱭᱱᱟ, 11:30᱾ ᱨᱮ ᱱᱤᱛᱚᱜ ᱴᱟᱭᱤᱢ ᱥᱟᱰᱮ ᱠᱟᱱᱟ, ᱢᱟᱱᱮ ᱧᱤᱫᱟᱹ ᱛᱟᱞᱟ ᱵᱟᱨᱟᱵᱟᱨᱤ, ᱟᱹᱰᱤ ᱞᱮᱴ ᱦᱩᱭ ᱜᱚᱫ ᱮᱱᱟ ᱛᱟᱵᱚᱱ᱾ ᱟᱨ ᱚᱲᱟᱜ ᱤᱧ ᱥᱮᱴᱮᱨᱮᱱ ᱠᱷᱟᱱ ᱢᱟ ᱛᱟᱵᱚᱱ ᱫᱟᱠᱟ ᱠᱚᱢᱟ ᱨᱮᱸᱜᱮᱡ ᱠᱤᱫᱤᱧ ᱮᱱᱛᱮᱱ᱾ ᱱᱤᱛᱚᱜ ᱱᱟᱦᱟᱜ ᱤᱧ ᱧᱮᱞᱟ ᱛᱟᱵᱚᱱ ᱥᱤᱵᱤᱞ ᱫᱷᱟᱨᱟ ᱞᱮ ᱩᱛᱩ ᱠᱟᱜ ᱠᱷᱟᱱ ᱟᱨ ᱫᱚᱦᱲᱟ ᱫᱟᱠᱟᱧ ᱡᱚᱢᱟ, ᱟᱨ ᱵᱟᱠᱷᱟᱱ ᱫᱚ ᱡᱟᱹᱯᱤᱫ ᱦᱩᱭᱩᱜᱼᱟ ᱤᱱᱠᱟᱹ ᱛᱮᱜᱮ᱾ ᱟᱨ ᱛᱮᱦᱮᱧ ᱫᱚ ᱠᱟᱹᱴᱤᱡ ᱫᱟᱹᱲ ᱵᱟᱲᱟ ᱧᱚᱜ ᱦᱩᱭᱮᱱ ᱛᱮ ᱯᱟᱞᱮᱫ ᱟᱹᱰᱤ ᱞᱚᱜᱚᱱ ᱩᱪᱷᱲᱟᱣ ᱜᱚᱫ ᱮᱱᱟ ᱛᱟᱵᱚᱱ᱾ ᱟᱨ ᱦᱳᱴᱮᱞ ᱨᱮᱱᱟᱜ ᱡᱚᱢᱟᱜ ᱡᱟᱹᱥᱛᱤ ᱜᱷᱟᱹᱲᱤᱡ ᱦᱚᱸ ᱵᱟᱭ ᱛᱟᱦᱮᱱ ᱫᱚ ᱟᱯᱱᱟᱨ ᱞᱟᱡ ᱠᱚᱨᱮ ᱢᱟ᱾ ᱟᱨ ᱚᱲᱟᱜ ᱨᱮᱢᱟ ᱡᱚᱛᱚ ᱠᱚ ᱡᱟᱹᱯᱤᱫ ᱪᱟᱵᱟ ᱠᱟᱜ, ᱱᱤᱛᱚᱜ ᱵᱟᱝ ᱰᱤᱥᱴᱟᱵᱽ ᱦᱩᱭᱩᱜᱼᱟ ᱛᱟᱵᱚᱱ᱾ ᱟᱫᱚ ᱛᱮᱦᱮᱧᱟᱜ ᱥᱤᱱ ᱠᱚᱢᱟ ᱡᱟᱦᱟᱸ ᱛᱤᱱᱟᱹᱜ ᱵᱷᱩᱛ ᱛᱟᱦᱮᱸ ᱞᱮᱱᱟ ᱚᱱᱟ ᱢᱟ ᱦᱩᱭᱮᱱᱟ᱾ ᱠᱟᱹᱦᱱᱤ ᱢᱟ ᱛᱮᱦᱮᱧᱟᱜ ᱵᱩᱦᱤ ᱢᱟ ᱢᱟᱨᱮ ᱡᱚᱢ ᱧᱚᱜ ᱟᱠᱟᱫ ᱛᱟᱵᱚᱱ᱾ ᱟᱫᱚ ᱪᱮᱫ ᱦᱚᱸ ᱵᱟᱝ ᱠᱟᱱᱟ, ᱫᱩᱠ ᱥᱩᱠ ᱫᱚ ᱛᱟᱦᱮᱱ ᱜᱮᱭᱟ᱾ ᱟᱨ ᱫᱟᱲᱮᱜ ᱠᱷᱟᱱᱮᱢ ᱠᱩᱥᱤᱜ ᱟᱠᱚ, ᱥᱟᱨᱦᱟᱣ ᱧᱚᱜ ᱢᱮᱭᱟ ᱠᱚ, ᱦᱮᱨᱟᱜ ᱠᱷᱟᱱ ᱫᱚᱢ ᱫᱩᱠ ᱧᱚᱜᱚᱜᱼᱟ, ᱢᱚᱱᱮ ᱡᱤᱣᱤ ᱠᱚᱢ ᱠᱟᱹᱦᱤᱥᱟ, ᱦᱮᱨᱟᱣ ᱫᱟᱲᱮ ᱫᱚ ᱛᱟᱦᱮᱱ ᱜᱮᱭᱟ ᱛᱟᱵᱚᱱ᱾ ᱚᱱᱟ ᱢᱮᱱᱛᱮ ᱫᱚ ᱤᱧ ᱫᱚ ᱵᱟᱹᱧ ᱫᱩᱠ ᱵᱟᱲᱟᱭᱮᱫᱼᱟ, ᱡᱤᱵᱚᱱ ᱨᱮᱢᱟ ᱪᱟᱹᱞᱩ ᱠᱚᱜ ᱜᱮᱭᱟ ᱱᱚᱣᱟ ᱢᱟ᱾ ᱟᱫᱚ ᱴᱷᱤᱠ ᱜᱮᱭᱟ, ᱛᱮᱦᱮᱧᱟᱜ ᱵᱩᱦᱤ ᱠᱟᱹᱦᱱᱤ ᱫᱚ ᱱᱮᱰᱮ ᱜᱤᱧ ᱢᱩᱪᱟᱹᱫ ᱠᱟᱜ ᱟᱹᱧ ᱢᱮᱱᱮᱫᱼᱟ, ᱫᱤ ᱮᱱᱰ ᱠᱟᱜ ᱟᱹᱧ᱾ ᱛᱚ ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾